ᱡᱚᱛᱚ ᱜᱮ ᱛᱟᱵᱚᱱ ᱡᱚᱦᱟᱨ᱾ ᱵᱟᱥ, ᱛᱮᱦᱮᱧ ᱫᱚ ᱢᱤᱫᱴᱟᱝ ᱠᱟᱛᱷᱟ ᱵᱚ ᱜᱟᱞᱢᱟᱨᱟᱣᱟ᱾ ᱱᱚᱣᱟ ᱵᱚᱱ ᱜᱟᱞᱢᱟᱨᱟᱣᱟ, ᱡᱟᱦᱟᱸ ᱥᱠᱩᱞ ᱨᱮᱵᱚᱱ ᱯᱩᱡᱟᱹᱭᱮᱫᱼᱟ, ᱪᱟᱞᱟᱜ ᱠᱟᱱᱟ ᱪᱮ ᱯᱮ? ᱪᱮᱫ ᱪᱮᱫ ᱯᱩᱡᱟᱹ ᱦᱩᱭᱩᱜ ᱠᱟᱱᱟ? ᱜᱚᱬᱮᱥ ᱯᱩᱡᱟᱹ, ᱥᱚᱨᱚᱥᱚᱛᱤ ᱯᱩᱡᱟᱹ, ᱤᱱᱟᱹ ᱜᱮ ᱪᱮ? ᱵᱟᱥ, ᱚᱱᱟ ᱦᱩᱭᱩᱜ ᱠᱟᱱᱟ, ᱚᱱᱟ ᱪᱮᱛᱟᱱ ᱛᱮᱵᱚ ᱜᱟᱞᱢᱟᱨᱟᱣᱟ᱾ ᱜᱚᱬᱮᱥ ᱯᱮ ᱴᱷᱤᱠᱟᱹ ᱟᱠᱟᱫᱮᱭᱟ? ᱪᱮᱫ ᱞᱮᱠᱟᱱᱟᱭ? ᱜᱚᱬᱮᱥ ᱪᱮᱫ ᱞᱮᱠᱟᱱᱟ? ᱞᱟᱡ ᱛᱟᱭ ᱞᱟᱹᱴᱩ ᱜᱮᱭᱟ, ᱢᱩ ᱛᱟᱭ ᱢᱮᱱᱟᱜᱼᱟ, ᱩᱱᱤᱭᱟᱜ ᱥᱩᱸᱰ ᱢᱮᱱᱟᱜᱼᱟ, ᱢᱟᱱᱮ ᱦᱟᱹᱛᱤ ᱵᱚᱦᱚᱜ ᱛᱟᱭ ᱢᱮᱱᱟᱜᱼᱟ ᱪᱮ? ᱦᱟᱹᱛᱤ ᱞᱮᱠᱟᱱ ᱵᱚᱦᱚᱜ ᱛᱟᱭ᱾ ᱵᱟᱥ᱾ ᱟᱨ ᱩᱱᱤ ᱚᱠᱟ ᱨᱤᱱᱤᱡ ᱠᱟᱱᱟᱭ ᱯᱮ ᱵᱟᱲᱟᱭᱟ? ᱵᱟᱯᱮ ᱵᱟᱲᱟᱭᱟ᱾ ᱥᱟᱨ ᱫᱚ ᱵᱟᱯᱮ ᱠᱩᱞᱤᱭᱮᱫ ᱠᱚᱣᱟ? ᱵᱟᱯᱮ ᱠᱩᱞᱤ ᱟᱠᱟᱫ ᱠᱚᱣᱟ? ᱟᱪᱪᱷᱟ, ᱟᱡ ᱵᱟᱵᱟ ᱧᱩᱛᱩᱢ ᱪᱤᱞᱤ? ᱟᱡ ᱟᱭᱳ ᱧᱩᱛᱩᱢ ᱪᱤᱞᱤ? ᱟᱡ ᱢᱟᱢᱟ ᱚᱲᱟᱜ ᱚᱠᱟᱨᱮ? ᱩᱱᱤ ᱯᱮ ᱵᱟᱲᱟᱭᱟ ᱜᱚᱬᱮᱥᱟᱜ? ᱵᱟᱲᱟᱭᱟ ᱯᱮ? ᱵᱟᱝ ᱵᱟᱲᱟᱭ ᱠᱟᱱᱟ, ᱛᱚᱵᱮ ᱪᱮᱫᱟᱜ ᱩᱱᱤ ᱯᱮ ᱵᱚᱸᱜᱟ ᱵᱩᱨᱩᱣᱟᱭ ᱠᱟᱱᱟ? ᱮᱱᱠᱷᱟᱱ ᱵᱟᱝ ᱵᱟᱲᱟᱭ, ᱞᱟᱹᱭ ᱫᱚ ᱵᱟᱠᱚ ᱞᱟᱹᱭ ᱟᱵᱚᱱ ᱠᱟᱱᱟ, ᱢᱟᱥᱴᱟᱨ ᱠᱚ ᱵᱟᱠᱚ ᱞᱟᱹᱭ ᱟᱯᱮ ᱠᱟᱱᱟ, ᱚᱱᱟ ᱫᱚ ᱟᱨ ᱵᱚᱸᱜᱟ ᱫᱚᱠᱚ ᱵᱚᱸᱜᱟ ᱦᱚᱪᱚᱭᱮᱫ ᱯᱮ, ᱦᱮᱸ ᱪᱮ? ᱚᱱᱟ ᱦᱩᱭᱩᱜ ᱠᱟᱱᱟ ᱪᱮ ᱵᱟᱝᱟ? ᱥᱚᱨᱚᱥᱚᱛᱤ ᱯᱮ ᱴᱷᱤᱠᱟᱹ ᱟᱠᱟᱫᱮᱭᱟ? ᱚᱠᱟ ᱨᱤᱱᱤᱡ ᱠᱟᱱᱟᱭ? ᱛᱟᱯᱚᱨᱮ ᱚᱠᱚᱭ ᱟᱭᱳ ᱠᱟᱱᱟᱭ ᱪᱮ ᱚᱠᱚᱭ ᱟᱡ ᱫᱟᱹᱭ ᱠᱟᱱᱟᱭ ᱪᱮ ᱟᱡ ᱢᱟᱢᱟ ᱚᱲᱟᱜ ᱚᱠᱟᱨᱮ ᱯᱮ ᱵᱟᱲᱟᱭᱟ? ᱵᱟᱲᱟᱭᱟ ᱯᱮ? ᱡᱩᱫᱤ ᱟᱯᱮ ᱥᱠᱩᱞ ᱵᱟᱯᱮ ᱪᱟᱞᱟᱜᱼᱟ ᱟᱨ ᱢᱟᱥᱴᱚᱨ ᱵᱟᱹᱠᱤᱱ ᱯᱟᱲᱦᱟᱣ ᱯᱮᱭᱟ, ᱟᱯᱮ ᱚᱞᱚᱜ ᱯᱮ ᱪᱮᱫᱟ? ᱛᱚᱵᱮ ᱩᱱᱠᱤᱱ ᱯᱩᱡᱟᱹ ᱞᱟᱹᱜᱤᱫ ᱪᱮᱫ ᱫᱚᱨᱠᱟᱨ ᱢᱮᱱᱟᱜᱼᱟ? ᱟᱯᱮ ᱢᱟ ᱵᱟᱯᱮ ᱚᱞᱚᱜ ᱠᱷᱟᱱ ᱵᱟᱯᱮ ᱪᱮᱫ ᱜᱮᱭᱟ᱾ ᱡᱟᱦᱟᱸᱭ ᱨᱮᱦᱚᱸ ᱜᱮ, ᱫᱩᱥᱮᱱᱟᱜ ᱢᱚᱴᱮ ᱟᱞᱚᱭ ᱚᱞᱚᱜ ᱢᱟ, ᱜᱟᱱᱟᱭ ᱪᱮ? ᱠᱷᱟᱹᱞᱤ ᱟᱡ ᱫᱚ ᱫᱤᱱ ᱦᱤᱞᱳᱜ ᱚᱱᱮ ᱜᱚᱬᱮᱥ ᱴᱷᱮᱱ ᱜᱮ, ᱥᱚᱨᱚᱥᱚᱛᱤ ᱴᱷᱮᱱ ᱜᱮ ᱤᱭᱟᱹ ᱢᱟ, ᱢᱟᱱᱮ ᱫᱷᱩᱯᱩ ᱫᱷᱩᱬᱟᱹ ᱠᱚᱭ ᱵᱚᱸᱜᱟᱭ ᱢᱟ᱾ ᱫᱷᱩᱯᱩ ᱫᱷᱩᱬᱟᱹ ᱠᱚᱭ ᱵᱚᱸᱜᱟᱭᱟᱭ, ᱮᱢᱟᱭᱟᱭ, ᱫᱤᱱ ᱦᱤᱞᱳᱜ ᱵᱟᱦᱟ ᱠᱚᱭ ᱪᱟᱯᱟᱫᱟ᱾ ᱟᱨ ᱚᱞ ᱫᱚ ᱟᱞᱚᱢ ᱚᱞᱚᱜᱼᱟ᱾ ᱚᱞᱚᱜ ᱮᱢ ᱪᱮᱫᱟ? ᱵᱟᱭ ᱜᱟᱱᱚᱜᱼᱟ ᱪᱮ? ᱮᱱᱠᱷᱟᱱ ᱟᱵᱚ ᱵᱚᱱ ᱚᱞ ᱞᱮ ᱮᱱᱟᱝ ᱵᱚᱱ ᱚᱞᱚᱜ ᱵᱚᱱ ᱪᱮᱫᱟ᱾ ᱟᱨ ᱵᱟᱵᱚ ᱚᱞᱚᱜ ᱠᱷᱟᱱ ᱵᱟᱵᱚᱱ ᱪᱮᱫᱟ᱾ ᱮᱱᱠᱷᱟᱱ ᱪᱮᱫ ᱞᱟᱹᱜᱤᱫ ᱜᱚᱬᱮᱥ ᱥᱚᱨᱚᱥᱚᱛᱤ ᱯᱩᱡᱟᱹ ᱫᱚᱨᱠᱟᱨ ᱫᱚ? ᱩᱱᱤ ᱢᱟᱥᱴᱚᱨᱮ ᱵᱚᱸᱜᱟ ᱦᱚᱪᱚᱣᱟ ᱜᱚᱬᱮᱥ ᱯᱩᱡᱟᱹ ᱫᱚ, ᱩᱱᱤ ᱢᱟᱥᱴᱚᱨᱮ ᱯᱩᱡᱟᱹ ᱦᱚᱪᱚᱣᱟ ᱜᱚᱬᱮᱥ ᱥᱚᱨᱚᱥᱚᱛᱤ ᱯᱩᱡᱟᱹ ᱫᱚ, ᱡᱟᱦᱟᱸᱭ ᱢᱟᱥᱴᱚᱨ ᱜᱤᱫᱽᱨᱟᱹ ᱠᱚ ᱚᱞᱚᱜ ᱵᱟᱭ ᱞᱟᱹᱭ ᱥᱟᱱᱟᱭᱟ, ᱩᱱᱤ ᱫᱚᱭ ᱢᱮᱱᱟ, "ᱥᱟᱞᱟ, ᱤᱧ ᱫᱚ ᱞᱟᱹᱭ ᱠᱚ ᱟᱞᱚ ᱯᱟᱲᱟᱣᱟᱹᱧ ᱢᱟ, ᱤᱧ ᱞᱟᱹᱭ ᱠᱚ ᱟᱞᱚ ᱯᱟᱲᱟᱣᱟᱹᱧ ᱢᱟ, ᱤᱧ ᱫᱚ ᱜᱤᱫᱽᱨᱟᱹ ᱜᱮ ᱵᱟᱹᱧ ᱯᱟᱲᱦᱟᱣᱟ, ᱢᱟᱱᱮ ᱵᱚᱸᱜᱟ ᱵᱟᱲᱟ ᱛᱮᱜᱮ ᱠᱚ ᱪᱮᱫ ᱢᱟ, ᱜᱚᱬᱮᱥ ᱯᱩᱡᱟᱹ ᱛᱮᱜᱮ ᱠᱚ ᱪᱮᱫ ᱢᱟ, ᱤᱧ ᱠᱚᱫᱚ ᱵᱟᱹᱧ ᱯᱟᱲᱦᱟᱣᱟ᱾" ᱟᱨ ᱡᱟᱦᱟᱸᱭ ᱢᱟᱥᱴᱚᱨᱮ ᱢᱮᱱᱟ, "ᱵᱟᱝᱟ, ᱤᱧᱟᱹᱜ ᱱᱚᱞᱮᱡᱽ ᱢᱮᱱᱟᱜ ᱛᱤᱧᱟ, ᱤᱧᱟᱹᱜ ᱟᱹᱠᱤᱞ ᱢᱮᱱᱟᱜ ᱛᱤᱧᱟ, ᱤᱧᱟᱹᱜ ᱯᱟᱴᱷᱚ ᱢᱮᱱᱟᱜ ᱛᱤᱧᱟ, ᱜᱤᱫᱽᱨᱟᱹᱧ ᱪᱮᱫ ᱟᱠᱚᱣᱟ, ᱜᱤᱫᱽᱨᱟᱹᱧ ᱚᱞ ᱟᱠᱚᱣᱟ, ᱤᱧᱤᱧ ᱯᱟᱲᱦᱟᱣ ᱫᱟᱲᱮᱭᱟᱠᱚᱣᱟ", ᱯᱩᱡᱟᱹ ᱠᱟᱛᱮ ᱫᱚ ᱵᱟᱠᱚ ᱪᱮᱫᱟ᱾ ᱟᱨ ᱚᱱᱟ ᱜᱚᱬᱮᱥ ᱥᱚᱨᱚᱥᱚᱛᱤ ᱯᱩᱡᱟᱹ ᱫᱚ ᱦᱤᱱᱫᱩ ᱫᱷᱚᱨᱚᱢ ᱠᱚᱣᱟᱜ ᱥᱮᱵᱟ ᱠᱟᱱᱟ᱾ ᱟᱵᱚ ᱫᱚ ᱡᱟᱦᱮᱨ ᱨᱮ ᱢᱩᱨᱛᱤ ᱵᱚᱱ ᱥᱮᱵᱟ ᱠᱚᱛᱮ? ᱧᱮᱞ ᱟᱠᱟᱫ ᱠᱚᱣᱟ ᱯᱮ? ᱵᱟᱝᱟ ᱪᱮ? ᱢᱩᱨᱛᱤ ᱫᱚ ᱩᱱᱠᱩ ᱠᱚ ᱢᱮᱛᱟ ᱠᱚᱣᱟ, ᱟᱢᱟᱜ ᱢᱚᱱᱮᱛᱮ ᱩᱭᱦᱟᱹᱨ ᱠᱟᱛᱮ ᱚᱠᱟ ᱞᱮᱠᱟ ᱢᱩᱨᱛᱤ, ᱢᱟᱱᱮ ᱚᱠᱟ ᱞᱮᱠᱟ ᱦᱟᱥᱟ ᱨᱤᱱᱤᱡ ᱦᱚᱲᱮᱢ ᱵᱮᱱᱟᱣᱮ ᱠᱟᱱᱟ, ᱢᱟᱱᱮ ᱟᱢᱟᱜ ᱟᱠᱨᱩᱛᱤᱢ ᱵᱮᱱᱟᱣᱮᱭᱟ, ᱚᱱᱟᱜᱮ ᱢᱩᱨᱛᱤ᱾ ᱢᱟᱱᱮ ᱢᱚᱱ ᱜᱚᱲᱦᱚᱱ ᱨᱮ, ᱢᱚᱱ ᱜᱚᱲᱦᱚᱱ ᱨᱮᱱᱟᱝ ᱟᱠᱨᱩᱛᱤ ᱜᱮ ᱢᱩᱨᱛᱤ ᱠᱚ ᱢᱮᱛᱟᱜᱼᱟ᱾ ᱢᱟᱱᱮ ᱟᱢᱟᱜ ᱢᱚᱱᱮ ᱛᱮᱢ ᱵᱮᱱᱟᱣ ᱜᱚᱫ ᱠᱮᱭᱟ, ᱱᱚᱝᱠᱟ, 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 ᱱᱚᱝᱠᱟᱧ ᱞᱩᱛᱩᱨᱟᱭᱟ, ᱱᱚᱝᱠᱟᱧ ᱢᱚᱪᱟᱭᱟ, ᱱᱟᱝᱠᱟᱧ ᱛᱤᱭᱟ, ᱦᱟᱱᱠᱟᱧ ᱛᱤᱭᱟ, ᱦᱚᱸ, ᱱᱩᱭ ᱫᱚ ᱦᱩᱭᱩᱜ ᱠᱟᱱᱟ ᱢᱩᱨᱛᱤ᱾ ᱞᱮᱠᱤᱱ ᱩᱱᱤ ᱫᱚᱵᱚᱱ ᱥᱮᱵᱟ ᱠᱟᱱᱟ᱾ ᱟᱪᱪᱷᱟ, ᱟᱯᱮ ᱜᱮᱥᱮ ᱱᱚᱰᱮ ᱛᱮᱦᱮᱧ ᱱᱤᱭᱟᱹ ᱫᱷᱟᱣ ᱵᱟᱵᱽᱲᱮ ᱵᱟᱭ ᱦᱮᱡ ᱞᱮᱱᱟ᱾ ᱮᱴᱟᱜ ᱥᱠᱩᱞ ᱨᱮᱢᱟ ᱵᱟᱵᱽᱲᱮ ᱦᱤᱡᱩᱜ ᱟᱭ ᱟᱨᱮ ᱵᱚᱸᱜᱟᱭᱟ᱾ ᱟᱪᱪᱷᱟ, ᱚᱱᱟ ᱯᱩᱡᱟᱹ ᱯᱩᱭᱥᱟᱹ ᱫᱚ ᱵᱟᱵᱽᱲᱮ ᱮᱢ ᱞᱮᱜᱼᱟᱭ ᱪᱮ ᱜᱤᱫᱽᱨᱟᱹ ᱠᱚ ᱮᱢ ᱞᱮᱜᱼᱟ? ᱟᱯᱮ ᱯᱮ ᱩᱴᱷᱟᱹᱣᱟ ᱯᱩᱭᱥᱟᱹ, ᱦᱮᱸ ᱪᱮ? ᱚᱲᱟᱜ ᱦᱚᱲ ᱯᱮ ᱠᱚᱭ ᱠᱚᱣᱟ, ᱟᱯᱮ ᱯᱮ ᱩᱴᱷᱟᱹᱣᱟ ᱯᱩᱭᱥᱟᱹ, ᱟᱯᱮ ᱯᱮ ᱠᱤᱨᱤᱧᱟ ᱱᱚᱰᱤᱭᱟᱹ, ᱟᱯᱮ ᱯᱮ ᱤᱫᱤᱭᱟ ᱫᱷᱩᱯᱠᱟᱹᱴᱷᱤ, ᱟᱯᱮ ᱯᱮ ᱤᱫᱤᱭᱟ ᱟᱫᱣᱟ ᱪᱟᱣᱞᱮ, ᱟᱯᱮ ᱯᱮ ᱤᱫᱤᱭᱟ ᱵᱟᱦᱟ, ᱟᱯᱮ ᱯᱮ ᱤᱫᱤᱭᱟ ᱜᱟᱢᱪᱷᱟ, ᱟᱨ ᱩᱱᱤ ᱡᱚᱛᱚ ᱟᱯᱮ ᱯᱮ ᱠᱩᱲᱟᱹᱣ ᱠᱮᱜᱼᱟ, ᱢᱩᱨᱛᱤ ᱦᱚᱸᱯᱮ ᱠᱤᱨᱤᱧ ᱠᱮᱫᱮᱭᱟ ᱟᱯᱮ, ᱡᱚᱛᱚ ᱟᱯᱮ ᱠᱩᱲᱟᱹᱣ ᱠᱮᱜᱼᱟ, ᱵᱟᱵᱽᱲᱮ ᱦᱮᱡ ᱠᱟᱛᱮ ᱩᱱᱤ ᱵᱚᱸᱜᱟᱭᱟᱭ᱾ ᱟᱨ ᱟᱡ ᱨᱮᱱ ᱵᱚᱸᱜᱟᱭ ᱵᱚᱸᱜᱟ ᱟᱠᱚᱣᱟ, ᱚᱝ ᱰᱚᱢᱚᱝ ᱰᱚᱢᱚᱝ ᱪᱤᱞᱤ ᱠᱚ ᱪᱚᱝ, ᱟᱡ ᱨᱮᱱ ᱵᱚᱸᱜᱟ ᱟᱠᱚᱣᱟ᱾ ᱦᱮᱸ ᱪᱮ? ᱧᱮᱞ ᱯᱮ, ᱟᱯᱮᱭᱟᱜ ᱯᱩᱭᱥᱟᱹ ᱛᱮ ᱮᱴᱟᱜ ᱦᱚᱲ ᱠᱚ ᱵᱚᱸᱜᱟᱭᱮᱜᱼᱟ ᱟᱨ ᱮᱴᱟᱜ ᱦᱚᱲ ᱨᱮᱱ ᱵᱚᱸᱜᱟ᱾ ᱯᱩᱭᱥᱟᱹ ᱫᱚ ᱟᱯᱮ ᱯᱮ ᱤᱫᱤ ᱠᱮᱜᱼᱟ, ᱩᱴᱷᱟᱹᱣ ᱠᱮᱜᱼᱟ ᱯᱮ, ᱟᱨ ᱮᱴᱟᱜ ᱦᱚᱲ ᱵᱚᱸᱜᱟᱭ ᱫᱩᱲᱩᱵ ᱮᱱᱟ ᱟᱨ ᱟᱠᱚᱭᱤᱡ ᱵᱚᱸᱜᱟᱭ ᱵᱚᱸᱜᱟ ᱟᱫᱮᱭᱟ, ᱟᱵᱚᱭᱤᱡ ᱫᱚ ᱵᱟᱝᱜᱮ᱾ ᱡᱚᱦᱟᱨ ᱜᱚᱸᱥᱟᱭ, ᱡᱟᱦᱮᱨ ᱮᱨᱟ, ᱢᱚᱬᱮ ᱠᱚ ᱞᱤᱴᱟᱹ ᱠᱚ, ᱱᱚᱝᱠᱟ ᱵᱟᱠᱷᱮᱬ ᱯᱮ ᱟᱸᱡᱚᱢ ᱟᱠᱟᱫᱮᱭᱟ? ᱮᱱᱠᱷᱟᱱ ᱟᱵᱚ ᱫᱚ ᱛᱤᱱᱟᱹᱜ ᱠᱚᱠᱞᱚ ᱠᱚ ᱵᱮᱱᱟᱣ ᱟᱠᱟᱫ ᱵᱚᱱᱟ᱾ ᱚᱠᱚᱭ ᱛᱮᱠᱚ? ᱩᱱᱠᱩ ᱢᱟᱥᱴᱚᱨ ᱠᱚ ᱵᱮᱱᱟᱣ ᱟᱠᱟᱫ ᱵᱚᱱᱟ᱾ ᱵᱩᱡᱷᱟᱹᱣ? ᱢᱟᱥᱴᱚᱨ ᱠᱚ ᱢᱮᱛᱟ ᱵᱚᱱᱟ, "ᱯᱩᱡᱟᱹᱭᱟᱵᱚ, ᱮᱢᱟᱱᱟᱵᱚ᱾" ᱤᱠᱷᱟᱹᱱ ᱵᱟᱠᱚ ᱢᱮᱱ ᱵᱤᱰᱟᱹᱣ ᱵᱚᱱᱟ ᱡᱮ ᱟᱵᱚ ᱦᱚᱸ ᱟᱵᱚᱣᱟᱜ ᱱᱚᱰᱮ ᱵᱚᱱ ᱯᱩᱡᱟᱹᱭᱟ᱾ ᱥᱟᱱᱛᱟᱲ ᱢᱟᱥᱴᱚᱨ ᱠᱚ ᱛᱟᱦᱮᱸ ᱠᱚᱜ ᱨᱮᱦᱚᱸ, ᱟᱵᱚ ᱦᱚᱸ ᱟᱵᱚᱣᱟᱜ ᱵᱚᱱ ᱯᱩᱡᱟᱹᱭᱟ ᱱᱚᱰᱮ ᱟᱵᱚ ᱥᱠᱩᱞ ᱨᱮ, ᱚᱱᱟ ᱫᱚ ᱵᱟᱠᱚ ᱢᱮᱱᱟ ᱪᱮ? ᱟᱯᱮ ᱢᱟ ᱚᱞ ᱪᱤᱠᱤ ᱛᱮᱯᱮ ᱚᱞᱚᱜ ᱠᱟᱱᱟ ᱥᱮ ᱵᱟᱝ ᱥᱠᱩᱞ ᱨᱮ? ᱚᱞᱚᱜ ᱠᱟᱱᱟ ᱯᱮ? ᱛᱚ ᱟᱯᱮ ᱵᱤᱫᱩ ᱪᱟᱸᱫᱟᱱ ᱵᱟᱯᱮ ᱵᱚᱸᱜᱟ, ᱵᱟᱭ ᱢᱮᱛᱟ ᱯᱮ ᱠᱟᱱᱟ ᱵᱤᱫᱩ ᱪᱟᱸᱫᱟᱱ ᱵᱚᱸᱜᱟ ᱵᱚᱱ ᱵᱚᱸᱜᱟᱭᱟ? ᱢᱤᱫ ᱫᱷᱟᱣ ᱜᱟᱱ ᱯᱮ ᱵᱚᱸᱜᱟ ᱟᱠᱟᱫ ᱥᱠᱩᱞ ᱨᱮ ᱵᱤᱫᱩ ᱪᱟᱸᱫᱟᱱ ᱵᱚᱸᱜᱟ? ᱟᱯᱮ ᱢᱮᱛᱟᱭ ᱯᱮ ᱢᱟᱥᱴᱚᱨ, ᱟᱞᱮ ᱱᱚᱰᱮ ᱵᱤᱫᱩ ᱪᱟᱸᱫᱟᱱ ᱵᱚᱸᱜᱟ ᱦᱚᱸᱞᱮ ᱵᱚᱸᱜᱟᱭᱟ, ᱪᱤᱠᱟᱹᱛᱮ ᱥᱟᱱᱛᱟᱲ ᱛᱮᱞᱮ ᱚᱞᱚᱜ ᱠᱟᱱᱟ᱾ ᱚᱠᱚᱭ ᱦᱚᱸ ᱵᱟᱭ ᱢᱟᱱᱟ ᱫᱟᱲᱮᱭᱟᱯᱮᱭᱟ᱾ ᱟᱨ ᱡᱩᱫᱤ ᱡᱟᱦᱟᱸ ᱦᱤᱞᱳᱜ ᱢᱟᱱᱟ ᱯᱮᱭᱟ, ᱤᱱᱟᱹ ᱦᱤᱞᱳᱜ ᱟᱡᱟᱜ ᱪᱟᱹᱠᱨᱤ ᱪᱟᱞᱟᱜ ᱛᱟᱭᱟ᱾ ᱟᱯᱮ ᱢᱮᱛᱟᱭ ᱯᱮ, ᱟᱞᱮ ᱵᱤᱫᱩ ᱪᱟᱸᱫᱟᱱ ᱵᱚᱸᱜᱟ ᱦᱤᱞᱳᱜ ᱞᱮ ᱵᱚᱸᱜᱟᱭᱟ ᱟᱨ ᱯᱩᱭᱥᱟᱹ ᱠᱚᱞᱮ ᱩᱴᱷᱟᱹᱣᱟ, ᱟᱞᱮ ᱱᱚᱰᱮ ᱞᱮ ᱵᱚᱸᱜᱟᱭᱟ᱾ ᱡᱟᱦᱟᱸ ᱟᱞᱮᱭᱟᱜ ᱵᱚᱸᱜᱟ ᱵᱩᱨᱩ ᱵᱟᱝ ᱠᱟᱱᱟ, ᱚᱱᱟ ᱫᱚᱵᱤᱱ ᱵᱚᱸᱜᱟ ᱦᱚᱪᱚ ᱠᱮᱫ ᱞᱮᱭᱟ᱾ ᱡᱟᱦᱟᱸ ᱟᱞᱮᱭᱟᱜ ᱵᱚᱸᱜᱟ ᱵᱩᱨᱩ ᱵᱟᱝ ᱠᱟᱱᱟ, ᱡᱟᱦᱟᱸ ᱟᱵᱚᱣᱟᱜ ᱫᱷᱚᱨᱚᱢ ᱨᱮᱱᱟᱜ ᱵᱚᱸᱜᱟ ᱵᱩᱨᱩ ᱵᱟᱝ ᱠᱟᱱᱟ, ᱚᱱᱟ ᱫᱚᱵᱚᱱ ᱵᱚᱸᱜᱟᱭᱟ ᱥᱠᱩᱞ ᱨᱮ, ᱟᱨ ᱡᱟᱦᱟᱸ ᱟᱵᱚᱣᱟᱜ ᱵᱚᱸᱜᱟ ᱵᱩᱨᱩ ᱠᱟᱱᱟ, ᱚᱱᱟ ᱪᱮᱫ ᱞᱟᱹᱜᱤᱫ ᱵᱟᱞᱮ ᱵᱚᱸᱜᱟᱭᱟ? ᱠᱟᱛᱷᱟ ᱵᱩᱡᱷᱟᱹᱣ ᱱᱟ ᱪᱮ ᱵᱟᱝ? ᱪᱮᱫ ᱞᱮᱠᱟ ᱠᱚ ᱮᱲᱮᱭᱮᱫ ᱵᱚᱱᱟ ᱢᱟᱥᱴᱚᱨ? ᱦᱟᱹᱛᱤ ᱵᱚᱦᱚᱜ, ᱦᱟᱹᱛᱤ ᱯᱮ ᱧᱮᱞ ᱟᱠᱟᱫ ᱠᱚᱣᱟ? ᱟᱹᱰᱤ ᱢᱟᱨᱟᱝ ᱟᱠᱚ ᱪᱮ? ᱮᱱᱠᱷᱟᱱ ᱩᱭᱦᱟᱹᱨ ᱵᱤᱰᱟᱹᱣ ᱯᱮ, ᱦᱟᱹᱛᱤ ᱵᱚᱦᱚᱜ ᱛᱤᱱᱟᱹᱜ ᱢᱟᱨᱟᱝᱟ? ᱵᱟᱸᱫᱤ ᱞᱮᱠᱟ ᱪᱮ ᱵᱟᱝ ᱦᱟᱹᱛᱤ ᱵᱚᱦᱚᱜ? ᱮᱱᱠᱷᱟᱱ ᱦᱚᱴᱚᱜ ᱛᱟᱭ ᱛᱤᱱᱟᱹᱜ ᱢᱟᱨᱟᱝ, ᱱᱤᱱᱟᱹᱜ ᱢᱟᱨᱟᱝᱟ ᱪᱮ ᱵᱟᱝᱟ? ᱮᱱᱠᱷᱟᱱ ᱦᱚᱲᱟᱜ ᱦᱚᱴᱚᱜ ᱨᱮ ᱦᱟᱹᱛᱤ ᱵᱚᱦᱚᱜ ᱠᱷᱚᱡᱟ? ᱠᱷᱚᱡᱟ ᱠᱤ? ᱟᱯᱮ ᱩᱭᱦᱟᱹᱨ ᱵᱤᱰᱟᱹᱣ ᱯᱮ᱾ ᱱᱩᱱᱟᱹᱜ ᱢᱟᱨᱟᱝ ᱦᱚᱴᱚᱜ ᱟᱨ ᱟᱵᱚᱣᱟᱜ ᱫᱚ ᱱᱤᱱᱟᱹᱜ ᱢᱟᱨᱟᱝ ᱦᱚᱴᱚᱜ, ᱚᱸᱰᱮ ᱠᱷᱚᱡᱟ ᱦᱟᱹᱛᱤ ᱦᱚᱴᱚᱜ, ᱦᱚᱲ ᱦᱚᱴᱚᱜ ᱠᱷᱚᱡᱟ ᱦᱟᱹᱛᱤᱭᱟᱜ ᱵᱚᱦᱚᱜ ᱥᱟᱞᱟᱜ? ᱧᱮᱞ ᱢᱮ, ᱚᱱᱠᱟ ᱠᱚ ᱮᱲᱮ ᱟᱠᱟᱫ ᱵᱚᱱᱟ, ᱚᱱᱠᱟᱱᱟᱜ ᱠᱚ ᱵᱮᱱᱟᱣ ᱟᱠᱟᱫ ᱵᱚᱱᱟ ᱟᱨ ᱚᱱᱟ ᱵᱚ ᱥᱮᱵᱟ ᱠᱟᱱᱟ ᱮᱲᱮ ᱠᱟᱛᱷᱟ ᱨᱮ᱾ ᱮᱲᱮ ᱠᱟᱛᱷᱟ ᱠᱚ ᱯᱟᱹᱛᱭᱟᱹᱣ ᱦᱚᱪᱚ ᱟᱠᱟᱫ ᱵᱚᱱᱟ᱾ ᱟᱨ ᱟᱵᱚ ᱫᱚᱵᱚᱱ ᱯᱟᱹᱛᱭᱟᱹᱣ ᱠᱟᱱᱟ, ᱡᱚᱦᱟᱨ ᱡᱚᱝ ᱠᱟᱱᱟ᱾ ᱵᱟᱵᱚᱱ ᱵᱟᱲᱟᱭᱟ ᱜᱚᱬᱮᱥ ᱚᱠᱚᱭ ᱠᱟᱱᱟ, ᱚᱠᱟ ᱨᱮ ᱛᱟᱠᱚ ᱟᱹᱛᱩ ᱫᱤᱥᱚᱢ, ᱚᱠᱟ ᱨᱮ ᱪᱮᱫ, ᱚᱠᱟ ᱨᱮ ᱪᱮᱫ, ᱡᱚᱛᱚᱣᱟᱜ ᱪᱮᱫ ᱦᱚᱸ ᱵᱟᱵᱚᱱ ᱵᱟᱲᱟᱭᱟ᱾ ᱦᱮᱸ ᱪᱮ? ᱟᱨ ᱚᱱᱟ ᱫᱚᱵᱚᱱ ᱵᱚᱸᱜᱟ ᱠᱟᱱᱟ᱾ ᱦᱮᱸ ᱪᱮ? ᱵᱟᱥ, ᱟᱯᱮ ᱮᱱᱠᱷᱟᱱ ᱠᱚ ᱵᱚᱠᱟ ᱚᱠᱚᱭ ᱠᱚ ᱵᱮᱱᱟᱣᱮᱫ ᱵᱚᱱᱟ? ᱩᱱᱠᱩ ᱢᱟᱥᱴᱚᱨ ᱠᱚ ᱵᱮᱱᱟᱣᱮᱫ ᱵᱚᱱᱟ ᱵᱚᱠᱟ᱾ ᱦᱚᱸ ᱥᱟᱨ, ᱡᱩᱫᱤ ᱟᱞᱮ ᱵᱤᱱ ᱵᱚᱸᱜᱟ ᱦᱚᱪᱚ ᱞᱮᱭᱟ, ᱵᱚᱸᱜᱟᱭᱟᱞᱮ, ᱛᱚ ᱟᱯᱮ ᱞᱟᱹᱭ ᱟᱞᱮ ᱵᱤᱱ, ᱱᱩᱭ ᱫᱚᱭ ᱚᱠᱚᱭ ᱦᱚᱯᱚᱱ ᱠᱟᱱ ᱛᱟᱦᱮᱸᱫ? ᱱᱩᱭᱟᱜ ᱥᱟᱹᱨᱤᱭᱟᱜ ᱠᱟᱛᱷᱟ ᱞᱟᱹᱭ ᱟᱞᱮ ᱵᱤᱱ, ᱱᱩᱭ ᱜᱚᱬᱮᱥ ᱥᱟᱹᱨᱤᱭᱟᱜ ᱠᱟᱛᱷᱟ ᱞᱟᱹᱭ ᱟᱞᱮ ᱢᱮ᱾ ᱪᱮᱫ ᱞᱮᱠᱟᱨᱮ ᱡᱟᱱᱟᱢ ᱞᱮᱱᱟᱭ, ᱪᱤᱞᱤ ᱠᱟᱱᱟᱭ, ᱪᱮᱫ ᱵᱟᱝ ᱠᱟᱱᱟᱭ, ᱚᱠᱟ ᱡᱟᱹᱛᱤ ᱨᱤᱱᱤᱡ ᱠᱟᱱᱟᱭ, ᱦᱚᱲ ᱠᱟᱱᱟᱭ ᱪᱮ ᱵᱚᱸᱜᱟ ᱠᱟᱱᱟᱭ? ᱦᱮᱸ ᱪᱮ? ᱡᱩᱫᱤ ᱚᱱᱟ ᱪᱮᱫ ᱦᱚᱸ ᱟᱞᱮ ᱵᱟᱢ ᱞᱟᱹᱭ ᱟᱞᱮ, ᱪᱮᱫ ᱦᱚᱸ ᱟᱞᱮ ᱵᱟᱞᱮ ᱵᱟᱲᱟᱭᱟ, ᱮᱱᱠᱷᱟᱱ ᱩᱱᱤ ᱫᱚ ᱪᱮᱫᱟᱜ? ᱦᱮᱸ ᱪᱮ? ᱤᱧ ᱢᱤᱫ ᱦᱚᱲ ᱱᱤᱛᱚᱜ ᱟᱨ ᱟᱠᱟᱥᱤᱧ ᱢᱮᱛᱟᱭᱟ, "ᱵᱷᱚᱬᱡᱟ, ᱱᱩᱭ ᱫᱚ ᱟᱢ ᱵᱟᱵᱟ ᱠᱟᱱᱟᱭ᱾" ᱵᱟᱵᱟ ᱦᱟᱭ ᱟᱹᱛᱷᱟᱹᱲᱤ? ᱵᱟᱝ ᱴᱷᱤᱠᱟᱹ ᱠᱟᱛᱮ ᱵᱟᱵᱟ ᱦᱟᱭ? ᱡᱮ ᱢᱤᱫᱴᱟᱝ ᱠᱩᱲᱤᱧ ᱢᱮᱛᱟᱭᱟ, "ᱱᱩᱭ ᱫᱚ ᱟᱢ ᱫᱚ ᱟᱭᱳ ᱟᱭ ᱢᱮ", ᱱᱩᱭ ᱫᱚ ᱟᱭᱳ ᱟᱭ ᱟᱹᱛᱷᱟᱹᱲᱤ? ᱛᱚ ᱡᱩᱫᱤ ᱩᱱᱤ ᱟᱹᱛᱷᱟᱹᱲᱤ ᱫᱚ ᱵᱚᱸᱜᱟ ᱟᱭ ᱠᱟᱱᱟ, ᱛᱚᱵᱮ ᱪᱮᱫᱟᱜ ᱵᱟᱝ ᱴᱷᱤᱠᱟᱹ ᱠᱟᱛᱮ? ᱵᱩᱡᱷᱟᱹᱣ ᱱᱟ ᱯᱮ? ᱟᱹᱛᱷᱟᱹᱲᱤ ᱩᱱᱤ ᱦᱚᱸ ᱵᱟᱵᱚ ᱴᱷᱤᱠᱟᱹ ᱠᱟᱫᱟ, ᱟᱹᱛᱷᱟᱹᱲᱤ ᱦᱚᱸ ᱵᱚᱱ ᱵᱚᱸᱜᱟ᱾ ᱦᱮᱸ ᱪᱮ? ᱟᱨ ᱟᱹᱛᱷᱟᱹᱣᱲᱤ ᱵᱟᱵᱚᱱ ᱡᱚᱦᱟᱨᱟ᱾ ᱤᱠᱷᱟᱹᱱ ᱱᱚᱣᱟ ᱫᱚᱯᱮ ᱢᱮᱱ ᱩᱨᱤᱡᱟ, ᱥᱟᱨ, ᱟᱞᱮ ᱫᱚᱞᱮ ᱥᱟᱱᱛᱟᱲ ᱠᱟᱱᱟ, ᱟᱞᱮᱭᱟᱜ ᱞᱮ ᱵᱚᱸᱜᱟ ᱵᱩᱨᱩᱭᱟ᱾ ᱦᱮᱸ ᱪᱮ? ᱪᱤᱠᱟᱹᱛᱮ ᱡᱩᱫᱤ ᱚᱱᱟᱢ ᱵᱚᱸᱜᱟ ᱦᱚᱪᱚ ᱞᱮ, ᱱᱚᱣᱟ ᱦᱚᱸᱞᱮ ᱵᱚᱸᱜᱟᱭᱟ᱾ ᱤᱠᱷᱟᱹᱱ ᱱᱚᱣᱟ ᱫᱚ ᱟᱞᱮᱭᱟᱜ ᱫᱷᱚᱨᱚᱢ ᱨᱮᱭᱟᱜ ᱵᱟᱝ ᱠᱟᱱᱟ᱾ ᱦᱮᱸ ᱪᱮ? ᱡᱩᱫᱤ ᱟᱢ ᱦᱤᱱᱫᱩ ᱫᱷᱚᱨᱚᱢᱟᱜ ᱮᱢ ᱵᱚᱸᱜᱟ ᱵᱩᱨᱩ ᱦᱚᱪᱚ ᱞᱮᱭᱟ, ᱮᱱᱠᱷᱟᱱ ᱫᱚ ᱟᱞᱮ ᱫᱚ ᱥᱟᱨᱱᱟ ᱫᱷᱚᱨᱚᱢ ᱦᱚᱲ ᱟᱢ ᱦᱤᱱᱫᱩ ᱫᱷᱚᱨᱚᱢ ᱛᱮᱢ ᱠᱚᱱᱵᱷᱟᱨᱴ ᱮᱫ ᱞᱮᱭᱟ, ᱦᱤᱱᱫᱩ ᱫᱷᱚᱨᱚᱢ ᱛᱮᱢ ᱩᱪᱟᱹᱲᱮᱫ ᱞᱮᱭᱟ, ᱟᱞᱮᱭᱟᱜ ᱫᱷᱚᱨᱚᱢ ᱮᱢ ᱠᱷᱟᱨᱟᱯᱮᱫ ᱛᱟᱞᱮᱭᱟ᱾ ᱥᱠᱩᱞ ᱫᱚ ᱚᱱᱟ ᱠᱚ ᱢᱮᱛᱟᱜᱼᱟ ᱡᱟᱦᱟᱸ ᱨᱮᱠᱚ ᱚᱞᱚᱜᱼᱟ, ᱵᱤᱨᱫᱟᱹ ᱠᱚ ᱪᱮᱫᱟ, ᱯᱟᱴᱷᱚ ᱠᱚ ᱪᱮᱫᱟ᱾ ᱦᱮᱸ ᱪᱮ? ᱚᱸᱰᱮ ᱫᱚ ᱵᱚᱸᱜᱟ ᱵᱩᱨᱩ ᱡᱟᱭᱜᱟ ᱫᱚ ᱵᱟᱝ ᱠᱟᱱᱟ᱾ ᱵᱚᱸᱜᱟ ᱵᱩᱨᱩ ᱡᱟᱭᱜᱟ ᱫᱚ ᱦᱩᱭᱩᱜ ᱠᱟᱱᱟ ᱡᱟᱦᱮᱨ ᱜᱟᱲ, ᱢᱚᱱᱫᱤᱨ, ᱢᱚᱥᱡᱤᱫ, ᱜᱤᱨᱡᱟ᱾ ᱢᱚᱱᱫᱤᱨ ᱨᱮᱠᱚ ᱵᱚᱸᱜᱟᱭᱟ, ᱡᱟᱦᱮᱨ ᱨᱮᱠᱚ ᱵᱚᱸᱜᱟᱭᱟ᱾ ᱤᱠᱷᱟᱹᱱ ᱥᱠᱩᱞ ᱨᱮᱫᱚ ᱠᱚ ᱚᱞᱚᱜᱼᱟ᱾ ᱪᱮ ᱡᱟᱦᱮᱨ ᱨᱮᱠᱚ ᱚᱞᱚᱜᱼᱟ ᱯᱮ ᱧᱮᱞ ᱟᱠᱟᱫ ᱠᱚᱣᱟ? ᱪᱮ ᱜᱚᱥᱟᱬᱮ ᱨᱮᱠᱚ ᱚᱞᱚᱜᱼᱟ ᱯᱮ ᱧᱮᱞ ᱟᱠᱟᱫ ᱠᱚᱣᱟ? ᱢᱚᱱᱫᱤᱨ ᱨᱮᱠᱚ ᱚᱞᱚᱜᱼᱟ ᱯᱮ ᱧᱮᱞ ᱟᱠᱟᱫ ᱠᱚᱣᱟ? ᱦᱳᱭ, ᱥᱠᱩᱞ ᱨᱮᱠᱚ ᱚᱞᱚᱜᱼᱟ᱾ ᱥᱠᱩᱞ ᱨᱮᱫᱚ ᱵᱟᱠᱚ ᱵᱚᱸᱜᱟᱭᱟ᱾ ᱦᱮᱸ ᱪᱮ? ᱵᱟᱥ, ᱟᱫᱚ ᱢᱮᱛᱟᱭ ᱯᱮ, ᱱᱚᱰᱮ ᱥᱟᱱᱛᱟᱲ ᱯᱮ ᱯᱟᱲᱦᱟᱣᱮᱫ ᱞᱮᱭᱟ ᱥᱟᱨ, ᱦᱤᱱᱫᱩ ᱫᱷᱚᱨᱚᱢ, ᱮᱴᱟᱜ ᱫᱷᱚᱨᱚᱢ ᱨᱮ ᱫᱚᱵᱤᱱ ᱵᱚᱸᱜᱟ ᱦᱚᱪᱚᱭᱮᱫ ᱞᱮᱭᱟ ᱜᱚᱬᱮᱥ ᱥᱚᱨᱚᱥᱚᱛᱤ ᱯᱩᱡᱟ, ᱟᱞᱮ ᱚᱞᱪᱤᱠᱤ ᱞᱮ ᱚᱞᱚᱜ ᱠᱟᱱᱟ᱾ ᱚᱞᱪᱤᱠᱤ ᱞᱮ ᱚᱞᱚᱜ ᱠᱟᱱᱟ ᱢᱟᱱᱮ ᱫᱚ ᱜᱩᱨᱩ ᱜᱚᱢᱠᱮᱭᱟᱜ ᱞᱮ ᱵᱚᱸᱜᱟ ᱵᱩᱨᱩᱭᱟ, ᱟᱨ ᱵᱤᱫᱩ ᱪᱟᱸᱫᱟᱱ ᱢᱟᱱᱮ ᱟᱵᱚᱣᱟᱜ ᱵᱤᱫᱩ ᱪᱟᱸᱫᱟᱱ ᱵᱚᱸᱜᱟ ᱦᱚᱸᱞᱮ ᱵᱚᱸᱜᱟ ᱵᱩᱨᱩᱭᱟ᱾ ᱵᱤᱫᱩ ᱪᱟᱸᱫᱟᱱ ᱱᱮᱦᱚᱨ ᱯᱮ ᱵᱟᱲᱟᱭ ᱜᱮᱭᱟ ᱪᱮ? ᱦᱚᱸ, ᱚᱱᱟ ᱞᱮ ᱵᱚᱸᱜᱟ ᱵᱩᱨᱩᱭᱟ᱾ ᱱᱚᱣᱟ ᱯᱮ ᱢᱮᱱᱟ, ᱪᱮᱫᱚᱜ ᱟᱯᱮ᱾ ᱤᱧ ᱫᱚ ᱱᱚᱣᱟ ᱠᱷᱟᱹᱛᱤᱨ ᱛᱮ ᱞᱟᱹᱭᱟᱫ ᱯᱮᱭᱟ, ᱡᱟᱦᱟᱸ ᱠᱚ ᱮᱲᱮᱭᱮᱫ ᱯᱮᱭᱟ, ᱚᱱᱟ ᱮᱲᱮ ᱠᱟᱛᱷᱟ ᱟᱯᱮ ᱵᱚᱦᱚᱜ ᱴᱷᱮᱱ ᱠᱷᱚᱱᱟᱜ ᱥᱟᱦᱟᱜ ᱢᱟ᱾ ᱟᱹᱞᱤᱧ ᱥᱟᱨᱱᱟ ᱛᱤᱥ ᱯᱩᱡᱟᱹ ᱪᱟᱞᱟᱜ ᱯᱮ ᱧᱮᱞ ᱟᱠᱟᱫᱮᱭᱟ? ᱛᱤᱥ ᱦᱚᱸ ᱵᱟᱭ ᱪᱟᱞᱟᱜᱼᱟ ᱪᱮ? ᱵᱟᱥ, ᱟᱯᱮ ᱡᱩᱫᱤ ᱦᱤᱡᱩᱜ ᱠᱟᱱ ᱫᱷᱟᱣ ᱵᱟᱯᱮ ᱯᱩᱡᱟᱹᱭᱟ ᱟᱨ ᱥᱟᱨ ᱯᱮ ᱢᱟᱱᱟᱭᱮᱭᱟ ᱥᱚᱨᱚᱥᱚᱛᱤ ᱯᱩᱡᱟᱹ, ᱦᱮᱸ ᱪᱮ? ᱮᱱᱠᱷᱟᱱ ᱚᱸᱰᱮ ᱤᱱᱟᱹ ᱦᱤᱞᱳᱜ ᱮᱠᱫᱚᱢ ᱛᱤᱱᱟᱹᱜ ᱢᱟᱱᱮ ᱢᱟᱝᱥᱚ ᱵᱷᱟᱛ ᱵᱚᱱ ᱵᱷᱟᱹᱡᱤᱭᱟ, ᱯᱷᱤᱥᱴᱤᱭᱟᱵᱚᱱ ᱱᱚᱰᱮ, ᱤᱧ ᱯᱚᱭᱥᱟᱧ ᱮᱢᱚᱜᱼᱟ, ᱤᱧᱤᱧ ᱯᱷᱤᱥᱴᱤᱭᱟ, ᱢᱟᱱᱮ ᱟᱵᱚ ᱵᱚᱱ ᱯᱷᱤᱥᱴᱤᱭᱟ, ᱦᱮᱸ ᱪᱮ? ᱡᱩᱫᱤ ᱯᱮ ᱢᱮᱱᱟ ᱱᱚᱰᱮ ᱵᱚᱱ ᱯᱷᱤᱥᱴᱤᱭᱟ, ᱡᱩᱫᱤ ᱯᱮ ᱢᱮᱱᱟ ᱥᱟᱦᱟ ᱥᱮᱫ ᱨᱮᱵᱚᱱ ᱡᱚᱢᱟ, ᱯᱷᱤᱥᱴᱤᱭᱟ ᱵᱚᱱ, ᱵᱚᱞ ᱮᱱᱮᱡ ᱜᱚᱰᱟ ᱥᱮᱫ ᱚᱸᱰᱮ ᱵᱚᱱ ᱯᱷᱤᱥᱴᱤᱭᱟ᱾ ᱦᱩᱭᱱᱟ? ᱮᱱᱠᱷᱟᱱ ᱮᱴᱟᱜ ᱦᱚᱲᱟᱜ ᱫᱷᱚᱨᱚᱢ ᱛᱮᱦᱚᱸ ᱵᱟᱵᱚᱱ ᱪᱟᱞᱟᱣ ᱮᱱᱟ, ᱦᱤᱱᱫᱩ ᱫᱷᱚᱨᱚᱢ ᱛᱮᱦᱚᱸ ᱵᱟᱵᱚᱱ ᱪᱟᱞᱟᱣ ᱮᱱᱟ, ᱟᱨ ᱮᱲᱮ ᱠᱟᱛᱷᱟ ᱨᱮᱦᱚᱸ ᱵᱟᱵᱚᱱ ᱡᱚᱦᱟᱨᱟ᱾ ᱮᱲᱮ ᱠᱟᱛᱷᱟ ᱪᱮ ᱵᱟᱝᱟ? ᱦᱟᱹᱛᱤ ᱦᱚᱴᱚᱜ ᱨᱮ ᱦᱚᱲ ᱠᱚ ᱠᱷᱚᱡᱟ ᱠᱤ? ᱠᱷᱚᱡᱟ? ᱵᱟᱭ ᱠᱷᱚᱡᱟ ᱪᱮ? ᱟᱨ ᱚᱠᱚᱭ ᱦᱚᱲᱟᱜ ᱛᱤ ᱫᱚ ᱯᱩᱱᱭᱟ ᱢᱚᱬᱮ ᱜᱚᱴᱟᱝ? ᱥᱚᱨᱚᱥᱚᱛᱤ ᱱᱟᱜ ᱧᱮᱞ ᱚᱱᱠᱟ ᱨᱮᱠᱚ ᱵᱮᱱᱟᱣ ᱠᱮᱫᱟ᱾ ᱢᱮᱱᱠᱷᱟᱱ ᱢᱚᱱ ᱜᱚᱲᱦᱚᱱ ᱛᱮᱠᱚ ᱵᱮᱱᱟᱣ ᱟᱠᱟᱫ ᱪᱤᱛᱨᱚ ᱠᱟᱱᱟ ᱚᱱᱟ ᱫᱚ, ᱚᱱᱟᱜᱮ ᱯᱷᱳᱴᱳ᱾ ᱢᱚᱱ ᱜᱚᱲᱦᱚᱱ ᱛᱮ ᱢᱟᱱᱮ ᱟᱡᱟᱜ ᱢᱚᱱᱮ ᱪᱮᱫ ᱞᱮᱠᱟᱭ ᱩᱭᱦᱟᱹᱨ ᱠᱮᱫ ᱚᱱᱠᱟᱱᱟᱜ ᱚᱱᱠᱟᱱᱟᱜ ᱤᱭᱟᱹ ᱦᱟᱥᱟ ᱛᱮ ᱵᱮᱱᱟᱣ ᱠᱮᱜᱼᱟᱭ, ᱦᱚᱲᱮ ᱵᱮᱱᱟᱣ ᱠᱮᱫᱮᱭᱟ, ᱩᱱᱤ ᱜᱮ ᱜᱚᱬᱮᱥ᱾ ᱟᱨ ᱱᱩᱭ ᱜᱮ ᱵᱚᱸᱜᱟ ᱠᱟᱱᱟᱭ, ᱦᱟᱱᱠᱟ ᱱᱚᱝᱠᱟ ᱯᱟᱴᱷ ᱦᱩᱭᱩᱜᱼᱟ, ᱮᱢᱟᱱ ᱦᱩᱭᱩᱜᱼᱟ᱾ ᱦᱮᱸ ᱪᱮ? ᱱᱚᱣᱟ ᱫᱚ ᱦᱤᱱᱫᱩ ᱫᱷᱚᱨᱚᱢ ᱡᱟᱦᱟᱸᱭ ᱯᱨᱚᱪᱟᱨᱮᱜᱼᱟ ᱛᱟᱦᱮᱱᱚᱜ ᱢᱟᱲᱟᱝ, 1882 ᱢᱚᱥᱤᱦᱟ ᱨᱮ ᱞᱟᱞ ᱞᱚᱡᱽᱯᱚᱛ ᱨᱟᱭ, ᱱᱩᱭ ᱛᱟᱦᱮᱱᱚᱜ ᱥᱠᱩᱞ ᱨᱮ ᱪᱮᱫ ᱞᱮᱠᱟᱨᱮ ᱜᱚᱬᱮᱥ ᱯᱩᱡᱟᱹ ᱦᱩᱭᱩᱜᱼᱟ ᱟᱨ ᱡᱚᱛᱚ ᱦᱚᱲ ᱦᱤᱱᱫᱩ ᱫᱷᱚᱨᱚᱢ ᱠᱚ ᱪᱮᱫᱚᱜ ᱢᱟ, ᱱᱚᱣᱟᱭ ᱵᱟᱹᱭᱥᱟᱹᱣ ᱞᱮᱜᱼᱟ᱾ ᱩᱱ ᱡᱚᱦᱚᱜ ᱠᱷᱚᱱ ᱟᱫᱚ ᱱᱚᱣᱟ ᱠᱚ ᱵᱟᱹᱭᱥᱟᱹᱣ ᱟᱹᱜᱩ ᱟᱠᱟᱫ ᱵᱚᱱᱟ᱾ ᱱᱚᱣᱟ ᱠᱚᱫᱚ ᱢᱟᱥᱴᱟᱨ ᱫᱚ ᱠᱤ ᱞᱟᱹᱭ ᱟᱯᱮ ᱠᱟᱱᱟ? ᱵᱟᱠᱚ ᱞᱟᱹᱭ ᱟᱯᱮ ᱠᱟᱱᱟ᱾ ᱵᱚᱠᱟ ᱠᱚ ᱵᱮᱱᱟᱣ ᱟᱠᱟᱫ ᱯᱮᱭᱟ, ᱵᱚᱠᱟ ᱠᱚ ᱵᱮᱱᱟᱣ ᱠᱟᱵᱚᱱ ᱠᱟᱱᱟ ᱟᱨ ᱚᱱᱟ ᱠᱚ ᱵᱚᱸᱜᱟ ᱦᱚᱪᱚᱭᱮᱫ᱾ ᱥᱟᱹᱨᱤ ᱪᱮ ᱵᱟᱝᱟ? ᱚᱱᱠᱟ ᱦᱩᱭᱩᱜ ᱠᱟᱱᱟ, ᱦᱮᱸ ᱪᱮ? ᱴᱷᱤᱠ᱾ ᱟᱨ ᱛᱮᱦᱮᱧ ᱛᱟᱹᱨᱤᱠᱷ ᱠᱷᱚᱱᱟᱜ ᱱᱚᱣᱟ ᱜᱤᱧ ᱪᱮᱫᱟᱜ ᱯᱮᱭᱟ, ᱡᱩᱫᱤ ᱵᱟᱲᱟᱭ ᱠᱟᱛᱮ ᱡᱩᱫᱤ ᱯᱮ ᱮᱲᱮ ᱦᱚᱪᱚᱜᱼᱟ, ᱮᱱᱠᱷᱟᱱ ᱫᱚ ᱮᱲᱮ ᱦᱚᱪᱚᱜ ᱨᱮᱦᱚᱸ ᱯᱮ, ᱤᱠᱷᱟᱹᱱ ᱵᱟᱝ ᱵᱟᱲᱟᱭ ᱠᱟᱛᱮ ᱫᱚ ᱮᱲᱮ ᱦᱚᱪᱚᱜ ᱫᱚ ᱵᱟᱝ ᱵᱮᱥᱟ᱾ ᱡᱟᱦᱟᱱᱟᱜ ᱜᱮ ᱟᱢ ᱵᱟᱲᱟᱭ ᱠᱟᱜ ᱢᱮ, ᱚᱠᱚᱭ ᱠᱟᱱᱟᱭ ᱱᱩᱭ? ᱵᱟᱝ, ᱱᱩᱭ ᱫᱚ ᱤᱧ ᱵᱟᱵᱟ ᱠᱟᱱᱟᱭ᱾ ᱚᱠᱚᱭ ᱠᱟᱱᱟᱭ ᱱᱩᱭ ᱫᱚ ᱤᱧ ᱫᱟᱫᱟ ᱠᱟᱱᱟᱭ᱾ ᱟᱢ ᱫᱚ ᱡᱟᱦᱟᱸᱭ ᱢᱤᱫᱴᱟᱝ ᱰᱚᱢ ᱜᱟᱹᱥᱤ ᱛᱟᱱᱟᱜ ᱦᱮᱡ ᱠᱟᱛᱮ ᱚᱸᱰᱮ ᱛᱤᱸᱜᱩ ᱟᱠᱟᱱᱟ, ᱦᱟᱱᱮ ᱟᱯᱮ ᱵᱟᱵᱟ ᱵᱟᱵᱟ ᱫᱟᱹᱲ ᱪᱟᱞᱟᱜ ᱜᱟᱱᱚᱜᱼᱟ? ᱚᱱᱮ ᱚᱱᱠᱟ ᱜᱮ ᱩᱱᱤ ᱟᱵᱚᱭᱤᱡ ᱵᱚᱸᱜᱟᱭ ᱵᱟᱝ, ᱩᱱᱤ ᱠᱚ ᱵᱚᱸᱜᱟ ᱦᱚᱪᱚ᱾ ᱵᱟᱞᱮ ᱵᱚᱸᱜᱟᱭᱟ ᱥᱟᱨ, ᱵᱟᱞᱮ ᱥᱟᱨ, ᱵᱟᱞᱮ ᱵᱚᱸᱜᱟᱭᱟ᱾ ᱞᱟᱹᱭ ᱠᱟᱜ ᱯᱮ ᱢᱟ, ᱤᱭᱟᱹ ᱴᱷᱮᱱ ᱚᱠᱟᱨᱮ ᱯᱮ ᱞᱟᱹᱭᱟ, ᱞᱟᱹᱭ ᱠᱟᱜ ᱯᱮ᱾ ᱚᱠᱚᱭ ᱦᱚᱸ ᱥᱠᱩᱞ ᱠᱷᱚᱱ ᱵᱟᱠᱚ ᱚᱰᱚᱠ ᱯᱮᱭᱟ, ᱵᱟᱠᱚ ᱫᱟᱞ ᱯᱮᱭᱟ, ᱵᱟᱠᱚ ᱮᱜᱮᱨ ᱫᱟᱲᱮᱭᱟᱯᱮᱭᱟ᱾ ᱟᱨ ᱡᱟᱦᱟᱸᱭ ᱮᱜᱮᱨ ᱯᱮᱭᱟ, ᱡᱟᱦᱟᱸᱭ ᱫᱟᱞ ᱯᱮᱭᱟ, ᱡᱟᱦᱟᱸᱭ ᱵᱚᱲᱦᱮ ᱯᱩᱭᱥᱟᱹ ᱠᱚᱭ ᱯᱮᱭᱟ, ᱩᱱᱤᱭᱟᱜ ᱪᱟᱹᱠᱨᱤ ᱛᱟᱭ ᱪᱟᱞᱟᱜᱼᱟ᱾ ᱤᱱᱟᱹᱜ ᱵᱷᱟᱹᱜᱤ ᱞᱮᱠᱟ ᱵᱟᱲᱟᱭ ᱠᱟᱜ᱾ ᱦᱮᱸ ᱪᱮ? ᱵᱟᱥ, ᱛᱮᱦᱮᱧ ᱠᱷᱚᱱ ᱯᱮ ᱪᱮᱫ ᱠᱮᱜᱼᱟ? ᱮᱱᱠᱷᱟᱱ ᱜᱚᱬᱮᱥ ᱥᱚᱨᱚᱥᱚᱛᱤ ᱯᱩᱡᱟᱹ ᱫᱚ ᱟᱵᱚᱣᱟᱜ ᱫᱚ ᱵᱟᱝ ᱠᱟᱱᱟ? ᱟᱵᱚ ᱫᱷᱚᱨᱚᱢ ᱨᱮᱭᱟᱜ ᱫᱚ ᱵᱟᱝ ᱠᱟᱱᱟ? ᱪᱮᱫ ᱠᱮᱜᱼᱟ ᱯᱮ? ᱵᱟᱥ, ᱚᱱᱟ ᱫᱚ ᱦᱤᱱᱫᱩ ᱫᱷᱚᱨᱚᱢ ᱨᱮᱭᱟᱜ ᱵᱚᱸᱜᱟ ᱵᱩᱨᱩ ᱠᱟᱱᱟ᱾ ᱚᱠᱟ ᱫᱷᱚᱨᱚᱢ ᱨᱮᱭᱟᱜ? ᱦᱤᱱᱫᱩ ᱫᱷᱚᱨᱚᱢ᱾ ᱡᱟᱦᱟᱸᱭ ᱠᱚ ᱢᱚᱱᱫᱤᱨ ᱨᱮᱠᱚ ᱵᱚᱸᱜᱟ ᱵᱩᱨᱩᱜᱼᱟ, ᱩᱱᱠᱩᱣᱟᱜ ᱵᱚᱸᱜᱟ ᱵᱩᱨᱩ ᱠᱟᱱᱟ ᱜᱚᱬᱮᱥ ᱥᱚᱨᱚᱥᱚᱛᱤ ᱯᱩᱡᱟᱹ ᱫᱚ᱾ ᱟᱵᱚ ᱫᱚ ᱡᱟᱦᱮᱨ ᱨᱮᱵᱚᱱ ᱵᱚᱸᱜᱟ ᱵᱩᱨᱩ᱾ ᱡᱟᱦᱟᱸᱭ ᱠᱚ ᱠᱷᱨᱤᱥᱴᱤᱭᱟᱱ ᱟᱠᱟᱱᱟ, ᱤᱥᱟᱹᱭ ᱠᱚ, ᱩᱱᱠᱩ ᱫᱚ ᱥᱠᱩᱞ ᱵᱟᱠᱚ ᱪᱟᱞᱟᱜᱼᱟ, ᱦᱳᱥᱴᱮᱞ ᱠᱷᱚᱱ ᱦᱚᱸᱠᱚ ᱨᱩᱣᱟᱹᱲ ᱦᱤᱡᱩᱜᱼᱟ᱾ ᱦᱳᱥᱴᱮᱞ ᱨᱮᱦᱚᱸ ᱵᱟᱠᱚ ᱯᱩᱡᱟᱹᱭᱟ, ᱢᱮᱱᱟ ᱠᱚ, "ᱵᱟᱝ, ᱟᱞᱮᱭᱟᱜ ᱫᱷᱚᱨᱚᱢ ᱫᱚ ᱚᱱᱟ ᱫᱚ ᱵᱟᱝ ᱠᱟᱱᱟ᱾" ᱢᱮᱱᱠᱷᱟᱱ ᱟᱵᱚ ᱫᱚᱵᱚ ᱫᱟᱹᱲ ᱪᱟᱞᱟᱜ ᱠᱟᱱᱟ᱾ ᱦᱮᱸ, ᱟᱞᱮ ᱴᱷᱮᱱ ᱢᱟ ᱤᱭᱟᱹ ᱥᱮᱯᱮᱧ ᱠᱟᱛᱮ, ᱵᱟᱦᱟ ᱥᱮᱯᱮᱧ ᱠᱟᱛᱮ ᱫᱟᱹᱲ ᱪᱟᱞᱟᱜ, ᱞᱮᱵᱮᱨ ᱞᱮᱵᱮᱨ ᱫᱷᱩᱯ ᱠᱟᱹᱴᱷᱤ ᱠᱚ ᱥᱮᱯᱮᱧ ᱠᱟᱛᱮ, ᱵᱟᱝ ᱪᱮᱫ? ᱦᱩᱭᱱᱟ? ᱤᱱᱟᱹ ᱵᱚᱫᱚᱞ ᱫᱚ ᱚᱲᱟᱜ ᱨᱮ ᱛᱟᱯᱮ ᱡᱟᱦᱟᱸᱭ ᱟᱭᱳ ᱵᱟᱵᱟ ᱠᱚ ᱢᱮᱱᱟᱜ ᱟᱠᱟᱫ ᱯᱮᱭᱟ, ᱡᱟᱦᱟᱸᱭ ᱚᱲᱟᱜ ᱟᱭᱳ ᱵᱟᱵᱟ ᱠᱚ ᱢᱮᱱᱟᱜ ᱟᱠᱟᱫ ᱠᱚᱣᱟ, ᱵᱟᱠᱷᱟᱱ ᱢᱟᱱᱮ ᱚᱲᱟᱜ ᱨᱮᱜᱮ ᱟᱢᱨᱮᱱ ᱵᱚᱸᱜᱟ ᱵᱩᱨᱩ ᱡᱟᱦᱟᱸ ᱛᱤᱱᱟᱹᱜ ᱡᱟᱦᱮᱨ ᱟᱭᱳ ᱢᱚᱬᱮ ᱠᱚ ᱞᱤᱴᱟᱹ ᱢᱮᱱᱟᱜ ᱟᱠᱟᱫ ᱠᱚᱣᱟ, ᱵᱟᱠᱷᱟᱱ ᱵᱷᱤᱛᱟᱹᱨ ᱨᱮ ᱟᱯᱮ ᱦᱟᱯᱛᱟ ᱠᱮ ᱦᱟᱯᱛᱟ ᱵᱷᱤᱛᱟᱹᱨ ᱨᱮ ᱫᱟᱜ ᱫᱚᱲᱚᱢ ᱯᱮ ᱟᱨ ᱡᱚᱦᱟᱨ ᱯᱮ ᱟᱨ ᱢᱮᱱ ᱯᱮ, "ᱤᱧᱟᱹᱜ ᱚᱞᱚᱜ ᱛᱤᱧ ᱦᱩᱭᱩᱜ ᱢᱟ᱾" ᱟᱵᱚᱨᱮᱱ ᱦᱟᱯᱲᱟᱢ ᱠᱚ ᱚᱸᱰᱮ ᱢᱮᱱᱟᱜ ᱠᱚᱣᱟ, ᱟᱵᱚᱨᱮᱱ ᱡᱚᱛᱚ ᱦᱚᱲᱟᱜ ᱵᱷᱤᱛᱟᱹᱨ ᱨᱮ, ᱡᱚᱛᱚ ᱦᱚᱲ ᱨᱮᱱ ᱴᱷᱮᱲᱮ ᱛᱟᱠᱚᱣᱟᱜ ᱵᱷᱤᱛᱟᱹᱨ ᱨᱮ ᱚᱸᱰᱮ ᱟᱡ ᱵᱩᱞ ᱵᱟᱵᱟ ᱢᱮᱱᱟᱭᱟ᱾ ᱦᱮᱸ ᱪᱮ? ᱩᱱᱤ ᱫᱚ ᱧᱮᱞ ᱟᱠᱟᱫᱮᱭᱟ᱾ ᱟᱨ ᱮᱴᱟᱜ ᱠᱚᱫᱚ ᱵᱟᱭ ᱧᱮᱞ ᱟᱠᱟᱫ, ᱩᱱᱤ ᱧᱮᱞ ᱟᱠᱟᱫᱮᱭᱟ, ᱩᱱᱤ ᱢᱮᱛᱟᱭᱟ, "ᱮ ᱵᱟᱹᱵᱩ, ᱵᱟᱵᱟ, ᱱᱚᱜᱼᱚᱭ ᱫᱤᱱᱤᱧ ᱥᱮᱵᱟ ᱞᱮᱫ ᱢᱮ ᱛᱟᱦᱮᱸᱫ, ᱢᱟ ᱱᱚᱜᱼᱚᱭ ᱛᱮᱦᱮᱧ ᱞᱚᱴᱟ ᱫᱟᱜ ᱤᱧ ᱫᱚᱲᱚᱢᱟᱢ ᱠᱟᱱᱟ, ᱤᱧ ᱚᱞᱚᱜ ᱤᱧ ᱪᱮᱫ ᱢᱟ, ᱚᱞᱚᱜ ᱤᱧ ᱜᱟᱱ ᱢᱟ", ᱚᱱᱟ ᱛᱮᱫᱚᱢ ᱪᱮᱫ ᱫᱟᱲᱮᱭᱟᱜᱼᱟ᱾ ᱩᱱᱤ ᱦᱟᱥᱟ ᱵᱟᱹᱯᱩᱲᱟᱜ ᱮᱢ ᱡᱚᱦᱟᱨᱟ, ᱦᱮᱸ ᱪᱮ ᱵᱟᱝ? ᱤᱠᱷᱟᱹᱱ ᱵᱷᱤᱛᱟᱹᱨ ᱨᱮᱫᱚ ᱟᱵᱚᱨᱮᱱ ᱦᱟᱯᱲᱟᱢ ᱠᱚᱵᱚᱱ ᱵᱚᱸᱜᱟ ᱟᱠᱚ ᱠᱟᱱᱟ, ᱩᱱᱠᱩ ᱜᱮ ᱡᱚᱦᱟᱨ ᱟᱠᱚ ᱯᱮᱥᱮ, ᱜᱚᱰ ᱟᱠᱚ ᱯᱮᱥᱮ, ᱚᱱᱟ ᱛᱮᱜᱮ ᱯᱟᱴᱷᱚ ᱦᱩᱭᱩᱜᱼᱟ, ᱦᱮᱸ ᱪᱮ? ᱵᱟᱥ᱾ ᱟᱨ ᱚᱞᱚᱜ ᱯᱮ ᱥᱚᱠᱛᱚ, ᱠᱷᱩᱵᱟᱹᱭ ᱚᱞᱚᱜ ᱯᱮ, ᱦᱮᱸ ᱪᱮ? ᱵᱟᱥ, ᱟᱯᱮ ᱥᱟᱨ ᱛᱮᱠᱚ ᱱᱚᱣᱟ ᱯᱮ ᱢᱮᱛᱟ ᱠᱚᱣᱟ, ᱟᱞᱮ ᱥᱟᱨ ᱮᱲᱮ ᱠᱟᱛᱷᱟ ᱛᱮ ᱟᱞᱚ ᱯᱮ ᱤᱫᱤ᱾ ᱰᱤᱴᱮᱞᱥ ᱞᱟᱹᱭ ᱞᱮᱯᱮ ᱱᱚᱣᱟ ᱨᱮ, ᱚᱠᱚᱭ ᱦᱚᱯᱚᱱ ᱠᱟᱱᱟᱭ, ᱚᱠᱟᱨᱮ ᱡᱟᱱᱟᱢ ᱟᱠᱟᱱᱟ, ᱚᱠᱟ ᱡᱟᱹᱛ ᱨᱤᱱᱤᱡ ᱦᱚᱲ ᱠᱟᱱᱟᱭ ᱩᱱᱤ ᱜᱚᱬᱮᱥ, ᱚᱠᱟ ᱡᱟᱹᱛ ᱨᱤᱱᱤᱡ ᱦᱚᱲ ᱠᱟᱱᱟᱭ ᱥᱚᱨᱚᱥᱚᱛᱤ, ᱟᱡ ᱵᱟᱵᱟ ᱧᱩᱛᱩᱢ ᱪᱤᱞᱤ, ᱟᱡ ᱟᱭᱳ ᱧᱩᱛᱩᱢ ᱪᱤᱞᱤ, ᱚᱠᱟᱨᱮ ᱛᱟᱭ ᱢᱟᱢᱚ ᱚᱲᱟᱜ᱾ ᱦᱩᱭᱱᱟ? ᱚᱱᱟ ᱠᱚ ᱵᱟᱝ ᱵᱟᱲᱟᱭ ᱠᱟᱛᱮ ᱡᱩᱫᱤ ᱟᱢ ᱱᱩᱭ ᱴᱷᱮᱱ ᱜᱚᱰ ᱡᱚᱦᱟᱨ ᱦᱚᱪᱚ ᱞᱮ, ᱮᱱᱠᱷᱟᱱ ᱢᱟ ᱵᱚᱠᱟ ᱜᱮᱵᱤᱱ ᱵᱮᱱᱟᱣ ᱟᱠᱟᱫ ᱞᱮ ᱫᱚ ᱥᱟᱨ᱾ ᱚᱱᱠᱟ ᱪᱮ ᱵᱟᱝ? ᱤᱧ ᱵᱟᱹᱧ ᱞᱟᱹᱭ ᱟᱯᱮᱭᱟ, ᱱᱚᱣᱟ ᱫᱚ ᱱᱚᱣᱟ ᱛᱮᱠᱚ ᱵᱮᱱᱟᱣ ᱟᱠᱟᱫ, ᱱᱚᱣᱟ ᱫᱚ ᱱᱚᱣᱟ ᱛᱮᱠᱚ ᱵᱮᱱᱟᱣ ᱟᱠᱟᱫ, ᱱᱚᱣᱟ ᱫᱚ ᱱᱚᱣᱟ ᱠᱟᱱᱟ ᱢᱮᱱᱛᱮ᱾ ᱟᱹᱛᱷᱟᱹᱲᱤ ᱜᱩᱨᱤᱡ ᱜᱚᱭᱴᱷᱟ ᱧᱮᱞᱚᱜ ᱠᱟᱱᱟ, ᱞᱮᱠᱟ ᱧᱮᱞᱚᱜ ᱠᱟᱱᱟ, ᱚᱱᱟᱧ ᱡᱚᱢ ᱦᱚᱪᱚ ᱯᱮᱭᱟ ᱯᱮ᱾ ᱡᱚᱡᱚᱢᱟ? ᱵᱟᱝᱟ ᱪᱮ? ᱤᱠᱷᱟᱹᱱ ᱡᱩᱫᱤ ᱜᱩᱲ ᱯᱤᱴᱷᱟᱹᱧ ᱵᱮᱱᱟᱣ ᱠᱟᱜᱼᱟ, ᱜᱩᱨᱤᱡ ᱞᱮᱠᱟ ᱧᱮᱞᱚᱜ ᱨᱮᱦᱚᱸ, ᱡᱩᱫᱤ ᱜᱩᱲ ᱯᱤᱴᱷᱟᱹ ᱠᱟᱱᱟ, ᱥᱟᱹᱨᱤ ᱜᱤᱧ ᱞᱟᱹᱭᱟᱫ ᱢᱮᱭᱟ, ᱚᱱᱟ ᱫᱚ ᱜᱩᱲ ᱯᱤᱴᱷᱟᱹ ᱠᱟᱱᱟ, ᱮᱱᱠᱷᱟᱱ ᱧᱮᱞ ᱴᱷᱤᱠᱟᱢ ᱜᱩᱲ ᱯᱤᱴᱷᱟᱹ ᱠᱟᱱᱟ, ᱛᱟᱦᱚᱞᱮ ᱡᱚᱢ ᱜᱟᱱᱚᱜ ᱜᱮᱭᱟ᱾ ᱡᱟᱦᱟᱸ ᱞᱮᱠᱟ ᱜᱮ ᱧᱮᱞ, ᱦᱮᱸᱫᱮ ᱜᱮ ᱧᱮᱞ, ᱯᱩᱸᱰ ᱜᱮ ᱧᱮᱞ᱾ ᱟᱨ ᱟᱹᱛᱷᱟᱹᱲᱤ ᱧᱮᱞᱚᱜᱼᱟ, ᱪᱮᱫ ᱦᱚᱸ ᱵᱟᱢ ᱵᱟᱲᱟᱭ ᱜᱮᱭᱟ, ᱟᱹᱛᱷᱟᱹᱲᱤ ᱡᱚᱢ ᱫᱚ ᱵᱟᱭ ᱜᱟᱱᱚᱜᱼᱟ ᱪᱮ? ᱵᱟᱥ᱾ ᱮᱱᱠᱷᱟᱱ ᱛᱮᱦᱮᱧ ᱦᱤᱞᱳᱜ ᱠᱷᱚᱱᱟᱜ, ᱛᱮᱦᱮᱧ ᱦᱤᱞᱳᱜ ᱠᱷᱚᱱ ᱵᱟᱯᱮ ᱮᱲᱮ ᱦᱚᱪᱚᱜᱼᱟ ᱛᱚ? ᱵᱟᱥ, ᱟᱯᱮ ᱨᱚᱠ ᱴᱷᱚᱠ ᱯᱮ ᱠᱩᱞᱤ ᱠᱚᱣᱟ᱾ ᱟᱨ ᱟᱞᱮ ᱱᱚᱰᱮ ᱜᱚᱬᱮᱥ ᱯᱩᱡᱟᱹ ᱞᱮ ᱯᱩᱡᱟᱹ ᱟᱠᱟᱫᱼᱟ, ᱥᱚᱨᱚᱥᱚᱛᱤ ᱯᱩᱡᱟᱹ ᱞᱮ ᱯᱩᱡᱟᱹ ᱟᱠᱟᱫᱼᱟ, ᱢᱟᱱᱮ ᱱᱚᱣᱟ ᱥᱠᱩᱞ ᱨᱮ ᱟᱞᱮ ᱵᱤᱫᱩ ᱪᱟᱸᱫᱟᱱ ᱵᱚᱸᱜᱟ ᱦᱚᱸᱞᱮ ᱵᱚᱸᱜᱟᱭᱟ᱾ ᱵᱟᱹᱵᱤᱱ ᱢᱟᱱᱟ ᱫᱟᱲᱮᱭᱟᱞᱮᱭᱟ ᱥᱟᱨ, ᱵᱟᱠᱷᱟᱱ ᱤᱱᱟᱹ ᱦᱤᱞᱳᱜ ᱚᱠᱚᱭ ᱦᱚᱸ ᱥᱠᱩᱞ ᱵᱟᱝ ᱦᱩᱭᱱᱟ᱾ ᱟᱨ ᱚᱱᱟ ᱠᱷᱟᱹᱛᱤᱨ ᱡᱩᱫᱤ ᱯᱮ ᱮᱜᱮᱨ ᱠᱚᱣᱟ, ᱮᱜᱮᱨ ᱯᱮᱭᱟ ᱠᱚ, ᱮᱱᱠᱷᱟᱱ ᱞᱟᱹᱭ ᱯᱮ ᱱᱟ᱾ ᱦᱩᱭᱱᱟ? ᱴᱷᱤᱠ ᱜᱮᱭᱟ, ᱢᱟ ᱱᱚᱰᱮ ᱜᱮᱵᱚᱱ ᱢᱩᱪᱟᱹᱫ ᱞᱮᱫᱟ᱾